ᱡᱚᱦᱟᱨ ᱜᱮ ᱜᱟᱛᱮ ᱠᱚ, ᱤᱧ ᱜᱮ ᱫᱤᱱᱮᱥ ᱥᱚᱨᱮᱱ᱾ ᱛᱤᱦᱤᱧ ᱟᱯᱮ ᱠᱚ ᱛᱟᱞᱟᱨᱮ ᱢᱤᱫᱴᱮᱱ ᱱᱟᱣᱟ ᱵᱷᱤᱰᱤᱭᱳ ᱟᱹᱜᱩ ᱠᱟᱛᱮᱧ ᱥᱮᱴᱮᱨ ᱟᱠᱟᱱᱟ᱾ ᱵᱷᱤᱰᱤᱭᱳ ᱟᱞᱵᱟᱢ ᱨᱮᱭᱟᱜ ᱧᱩᱛᱩᱢ ᱫᱚ ᱠᱟᱱᱟ ᱥᱟᱱᱛᱷᱟᱞ ᱠᱩᱲᱤ᱾ ᱧᱮᱞ ᱡᱚᱝ ᱞᱮᱠᱟᱱ ᱵᱷᱤᱰᱤᱭᱳ ᱟᱨ ᱟᱸᱡᱚᱢ ᱡᱚᱝ ᱞᱮᱠᱟᱱ ᱵᱷᱤᱰᱤᱭᱳ ᱠᱟᱱᱟ᱾ ᱛᱚᱵᱮ ᱵᱷᱤᱰᱤᱭᱳ ᱧᱮᱞ ᱞᱟᱦᱟᱨᱮ ᱡᱟᱦᱟᱸᱭ ᱜᱮ ᱫᱤᱱᱮᱥ ᱥᱚᱨᱮᱱ ᱤᱭᱩᱴᱤᱭᱩᱵ ᱪᱮᱱᱮᱞ ᱵᱟᱯᱮ ᱥᱟᱵᱥᱠᱨᱟᱭᱤᱵ ᱟᱠᱟᱫ ᱛᱟᱵᱚᱱᱟ, ᱢᱟ ᱥᱟᱵᱥᱠᱨᱟᱭᱤᱵ ᱟᱨ ᱞᱟᱭᱤᱠ ᱛᱟᱵᱚᱱ ᱯᱮ, ᱡᱮᱢᱚᱱ ᱟᱨᱦᱚᱸ ᱱᱚᱝᱠᱟ ᱜᱮ ᱱᱟᱣᱟ ᱵᱷᱤᱰᱤᱭᱳᱧ ᱟᱯᱞᱳᱰ ᱛᱮ ᱡᱚᱛᱚ ᱠᱷᱚᱱ ᱞᱟᱦᱟᱨᱮ ᱟᱯᱮ ᱯᱮ ᱧᱟᱢ ᱛᱟᱵᱚᱱᱟ᱾ ᱛᱚᱵᱮ ᱫᱮᱞᱟ ᱵᱚᱱ ᱥᱟᱱᱛᱷᱟᱞ ᱠᱩᱲᱤ ᱨᱮᱭᱟᱜ ᱢᱤᱫ ᱡᱷᱟᱞᱟᱠ ᱵᱷᱤᱰᱤᱭᱳ ᱵᱚᱱ ᱧᱮᱞ ᱞᱮᱜᱮ᱾ ᱱᱚᱣᱟ ᱵᱷᱤᱰᱤᱭᱳ ᱨᱮ ᱟᱨᱴᱤᱥᱴ ᱞᱮᱠᱟᱛᱮ ᱢᱮᱱᱟᱭᱟ ᱢᱟᱥᱮᱱ ᱦᱟᱸᱥᱫᱟ᱾ ᱥᱤᱝᱜᱟᱨ, ᱞᱤᱨᱤᱠᱥ, ᱯᱨᱚᱰᱭᱩᱥᱟᱨ ᱟᱨ ᱰᱟᱭᱨᱮᱠᱴᱚᱨ ᱦᱚᱸ ᱢᱟᱥᱮᱱ ᱦᱟᱸᱥᱫᱟ ᱜᱮ᱾ ᱱᱚᱣᱟ ᱵᱷᱤᱰᱤᱭᱳ ᱫᱚᱭ ᱮᱰᱤᱴ ᱟᱠᱟᱫᱼᱟ ᱨᱟᱢ ᱡᱚᱛᱚᱱ ᱢᱩᱨᱢᱩ᱾ ᱱᱚᱣᱟ ᱵᱷᱤᱰᱤᱭᱳ ᱥᱟᱱᱛᱷᱟᱞ ᱠᱩᱲᱤ ᱵᱷᱤᱰᱤᱭᱳ, ᱚᱠᱟ ᱫᱚ ᱯᱷᱩᱞ ᱵᱷᱤᱰᱤᱭᱳ ᱠᱚ ᱢᱮᱛᱟᱜ ᱠᱟᱱ, ᱱᱚᱣᱟ ᱫᱚ ᱦᱟᱸᱥᱫᱟ ᱵᱟᱠᱷᱚᱞ ᱚᱯᱷᱤᱥᱤᱭᱟᱞ ᱨᱮᱵᱚᱱ ᱧᱟᱢᱟ᱾ ᱥᱟᱱᱛᱟᱞ ᱠᱩᱲᱤ ᱠᱟᱱᱟᱢ ᱜᱤᱫᱟᱹᱨ ᱫᱤᱠᱩ ᱥᱟᱡᱮᱢ ᱥᱟᱡ ᱟᱠᱟᱱ᱾ ᱥᱟᱱᱛᱟᱞ ᱠᱩᱲᱤ ᱠᱟᱱᱟᱢ ᱜᱤᱫᱟᱹᱨ ᱫᱤᱠᱩ ᱥᱟᱡᱮᱢ ᱥᱟᱡ ᱟᱠᱟᱱ᱾ ᱠᱩᱞᱤ ᱢᱮ, ᱠᱩᱞᱤ ᱢᱮ ᱨᱮ ᱞᱩᱴᱤ ᱵᱤᱸᱰᱩᱭᱟᱹᱧ ᱨᱮ ᱯᱮᱲᱟ ᱜᱤᱫᱟᱹᱨ᱾ ᱠᱩᱞᱤ ᱢᱮ, ᱠᱩᱞᱤ ᱢᱮ ᱨᱮ ᱞᱩᱴᱤ ᱵᱤᱸᱰᱩᱭᱟᱹᱧ᱾